ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱟᱡᱥᱩ ᱱᱮᱛᱟ ᱛᱮᱠᱚ ᱫᱚ ᱟᱥᱟᱢ ᱜᱳᱨᱠᱷᱟᱞᱮᱱᱰ ᱱᱤᱨᱢᱚᱞ ᱢᱟᱦᱟᱛᱚ ᱜᱮ ᱵᱷᱮᱡᱟ ᱞᱮᱫ ᱠᱚᱣᱟ᱾ ᱱᱤᱨᱢᱚᱞ ᱢᱟᱦᱟᱛᱚ ᱛᱤᱠᱤᱱᱟᱜ ᱠᱤᱪᱷᱩ ᱜᱟᱱ ᱠᱟᱛᱷᱟ ᱵᱚᱱ ᱵᱟᱲᱟᱭ ᱞᱮᱜᱮ ᱜᱮ᱾ ᱛᱮᱦᱮᱧ ᱠᱷᱚᱱ ᱴᱷᱤᱠ 36 ᱥᱟᱞ ᱞᱟᱦᱟ, ᱭᱟᱱᱤ 8 ᱟᱜᱚᱥᱴ 1987 ᱦᱤᱞᱳᱜ ᱡᱟᱢᱥᱮᱫᱽᱯᱩᱨ ᱨᱮ ᱱᱤᱨᱢᱚᱞ ᱢᱟᱦᱟᱛᱚ ᱛᱤᱠᱤᱱ ᱫᱚᱠᱤᱱ ᱥᱟᱹᱦᱤᱫ ᱮᱱᱟ᱾ ᱩᱱ ᱡᱚᱠᱷᱚᱱ ᱩᱱᱤ ᱫᱚ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱠᱮᱱᱫᱨᱤᱭᱚ ᱚᱫᱷᱭᱚᱠᱥ ᱮ ᱛᱟᱦᱮᱸᱜᱼᱟ᱾ ᱱᱤᱨᱢᱚᱞ ᱢᱟᱦᱟᱛᱚ ᱠᱚ ᱜᱚᱡ ᱠᱮᱫᱮ ᱯᱚᱨᱮ ᱡᱷᱟᱲᱠᱷᱚᱸᱰ ᱫᱚ ᱞᱚᱞᱚᱭᱮᱱᱟ᱾ ᱤᱱᱟᱹ ᱯᱚᱨᱮ ᱡᱷᱟᱲᱠᱷᱚᱸᱰ ᱟᱱᱫᱳᱞᱚᱱ ᱨᱮᱱᱟᱜ ᱢᱟᱝ ᱫᱚ ᱵᱮᱥᱤ ᱤᱫᱤᱭᱮᱱᱟ ᱟᱨ ᱟᱞᱟᱜᱽ ᱡᱷᱟᱲᱠᱷᱚᱸᱰ ᱨᱮᱱᱟᱜ ᱠᱩᱠᱢᱩ ᱦᱚᱸ ᱯᱩᱨᱟᱹᱣᱮᱱᱟ᱾ ᱱᱤᱨᱢᱚᱞ ᱢᱟᱦᱟᱛᱚ ᱫᱚ ᱚᱠᱛᱚ ᱠᱚᱭ ᱵᱟᱲᱟᱭ ᱛᱟᱦᱮᱸ ᱟᱨ ᱟᱱᱫᱳᱞᱚᱱ ᱨᱮᱱᱟᱜ ᱨᱚᱱᱱᱤᱛᱤ ᱵᱮᱱᱟᱣ ᱨᱮ ᱢᱟᱹᱦᱤᱨ ᱮ ᱛᱟᱦᱮᱸᱜᱼᱟ᱾ ᱪᱟᱦᱮ ᱟᱡᱥᱩ ᱜᱚᱴᱷᱚᱱ ᱨᱮᱱᱟᱜ ᱢᱟᱢᱞᱟ ᱜᱮ ᱦᱩᱭ ᱦᱚᱪᱚᱱᱚᱜ ᱥᱮ ᱟᱡᱥᱩ ᱱᱮᱛᱟ ᱠᱚᱫᱚ ᱟᱡᱥᱩ ᱜᱳᱨᱠᱷᱟ ᱱᱮᱛᱟ ᱠᱚ ᱥᱟᱞᱟᱜ ᱧᱟᱯᱟᱢ ᱞᱟᱹᱜᱤᱫ ᱜᱩᱣᱟᱦᱟᱴᱤ, ᱫᱟᱨᱡᱤᱞᱤᱝ ᱵᱷᱮᱡᱟ ᱠᱚ ᱨᱮᱱᱟᱜ ᱠᱟᱛᱷᱟ ᱠᱚ, ᱱᱚᱣᱟ ᱠᱚ ᱡᱚᱛᱚ ᱱᱤᱨᱢᱚᱞ ᱢᱟᱦᱟᱛᱚ ᱛᱤᱠᱤᱱᱟᱜ ᱫᱤᱢᱟᱜᱽ ᱨᱮᱱᱟᱜ ᱠᱟᱹᱢᱤ ᱠᱟᱱ ᱛᱟᱹᱠᱤᱱᱟ᱾ ᱥᱟᱞ 1986 ᱨᱮ ᱨᱟᱸᱪᱤ ᱨᱮ ᱡᱷᱟᱢᱩᱢᱳ ᱦᱟᱜ ᱫᱚᱥᱟᱨ ᱢᱚᱦᱟᱫᱷᱤᱵᱮᱥᱚᱱ ᱮᱯᱨᱤᱞ ᱪᱟᱸᱫᱳ ᱨᱮ ᱦᱩᱭᱩᱜ ᱠᱟᱱ ᱛᱟᱦᱮᱸᱜᱼᱟ᱾ ᱩᱱ ᱡᱚᱠᱷᱚᱱ ᱩᱱᱤ ᱫᱚ ᱟᱹᱭᱠᱟᱹᱣ ᱠᱮᱜᱼᱟ ᱡᱮ ᱡᱷᱟᱲᱠᱷᱚᱸᱰ ᱟᱱᱫᱳᱞᱚᱱ ᱫᱚ ᱞᱟᱦᱟ ᱥᱮᱫ ᱤᱫᱤ ᱞᱟᱹᱜᱤᱫ ᱠᱮᱴᱮᱡ ᱛᱮ ᱠᱟᱴᱟ ᱨᱟᱠᱟᱵ ᱦᱩᱭᱩᱜᱼᱟ᱾ ᱱᱚᱣᱟ ᱫᱚ ᱛᱚᱵᱮ ᱟᱱᱟᱜ ᱥᱚᱢᱵᱷᱚᱵ ᱦᱩᱭᱩᱜᱼᱟ ᱡᱚᱠᱷᱚᱱ ᱱᱚᱣᱟ ᱨᱮ ᱯᱟᱹᱴᱷᱩᱣᱟᱹ ᱠᱚ ᱢᱮᱥᱟᱜᱼᱟ᱾ ᱛᱚᱠᱷᱚᱱ ᱥᱩᱨᱡᱚ ᱥᱤᱝ ᱵᱮᱥᱨᱟ ᱫᱚ ᱟᱠᱨᱟᱢᱚᱠ ᱪᱷᱟᱛᱨᱚ ᱱᱮᱛᱟ ᱞᱮᱠᱟᱛᱮ ᱨᱟᱠᱟᱵ ᱟᱠᱟᱱ ᱛᱟᱦᱮᱸᱜᱼᱟ᱾ ᱥᱩᱨᱡᱚ ᱥᱤᱝ ᱵᱮᱥᱨᱟ ᱛᱟᱹᱠᱤᱱᱟᱜ ᱯᱨᱚᱥᱛᱟᱵ ᱨᱮ ᱱᱤᱨᱢᱚᱞ ᱢᱟᱦᱟᱛᱚ ᱛᱟᱹᱠᱤᱱ ᱠᱤᱱ ᱨᱟᱹᱡᱤ ᱜᱮ ᱛᱟᱦᱮᱸᱜᱼᱟ᱾ ᱤᱱᱟᱹ ᱯᱚᱨᱮ 22 ᱡᱩᱱ 1986 ᱦᱤᱞᱳᱜ ᱫᱚ ᱟᱡᱥᱩ ᱯᱟᱨᱴᱤ ᱠᱚ ᱜᱚᱴᱷᱚᱱ ᱠᱮᱜᱼᱟ᱾ ᱱᱩᱭ ᱟᱡᱥᱩ ᱯᱟᱨᱴᱤ ᱜᱮ ᱟᱨᱛᱷᱤᱠ ᱱᱟᱠᱮᱵᱚᱱᱫᱤ ᱤᱫᱤ ᱠᱟᱛᱮ ᱵᱚᱱᱫᱚ, ᱨᱮᱞ ᱯᱟᱴᱨᱤ ᱩᱲᱟᱹᱣ ᱨᱮᱱᱟᱜ ᱚᱵᱷᱤᱭᱟᱱ ᱠᱚ ᱪᱟᱞᱟᱣ ᱠᱮᱜᱼᱟ᱾ ᱦᱤᱝᱥᱟᱹ ᱠᱚ ᱦᱩᱭᱮᱱᱟ ᱟᱨ ᱵᱟᱫᱽᱫᱷᱚ ᱠᱟᱛᱮ ᱠᱮᱱᱫᱨᱚ ᱥᱚᱨᱠᱟᱨ ᱫᱚ ᱡᱷᱟᱲᱠᱷᱚᱸᱰ ᱟᱱᱫᱳᱞᱚᱱ ᱨᱮᱱᱟᱜ ᱜᱟᱯᱟᱞᱢᱟᱨᱟᱣ ᱨᱮᱱᱟᱜ ᱯᱨᱚᱥᱛᱟᱵ ᱮ ᱫᱚᱦᱚ ᱠᱮᱜᱼᱟ᱾ ᱟᱡᱥᱩ ᱯᱟᱨᱴᱤ ᱫᱚ ᱠᱮᱴᱮᱡ ᱠᱮᱫᱮ, ᱩᱱᱤ ᱵᱮᱱᱟᱣ ᱠᱮᱫᱮ ᱨᱮᱱᱟᱜ ᱜᱚᱴᱷᱚᱱ ᱚᱠᱛᱚ ᱠᱷᱚᱱ ᱜᱮ ᱱᱤᱨᱢᱚᱞ ᱢᱟᱦᱟᱛᱚ ᱛᱤᱠᱤᱱ ᱫᱚ ᱟᱹᱰᱤ ᱢᱟᱨᱟᱝ ᱠᱤᱱ ᱠᱟᱹᱢᱤ ᱟᱠᱟᱫᱼᱟ᱾ ᱟᱥᱟᱢ ᱨᱮᱫᱚ ᱚᱞ ᱟᱥᱟᱢ ᱥᱴᱩᱰᱮᱱᱴ ᱤᱭᱩᱱᱤᱭᱚᱱ ᱟᱨ ᱫᱟᱨᱡᱤᱞᱤᱝ ᱨᱮᱫᱚ ᱜᱳᱨᱠᱷᱟ ᱞᱤᱵᱟᱨᱮᱥᱚᱱ ᱯᱷᱨᱚᱱᱴ ᱫᱚ ᱦᱤᱝᱥᱟᱛᱢᱚᱠ ᱟᱱᱫᱳᱞᱚᱱ ᱮ ᱪᱟᱞᱟᱣ ᱞᱮᱫ ᱛᱟᱦᱮᱸᱫ, ᱡᱟᱦᱟᱸ ᱛᱮ ᱠᱮᱱᱫᱨᱚ ᱥᱚᱨᱠᱟᱨ ᱫᱚᱭ ᱯᱟᱨᱮᱥᱟᱱ ᱞᱮᱫᱮ ᱛᱟᱦᱮᱸᱫ᱾ ᱟᱥᱩ ᱟᱨ GNLF ᱠᱚᱣᱟᱜ ᱟᱱᱫᱳᱞᱚᱱ ᱵᱩᱡᱷᱟᱹᱣ ᱞᱟᱹᱜᱤᱫ ᱱᱤᱨᱢᱚᱞ ᱢᱟᱦᱟᱛᱚ ᱫᱚ 25 ᱡᱩᱞᱟᱭ 1986 ᱫᱚ ᱥᱩᱨᱡᱚ ᱥᱤᱝ ᱵᱮᱥᱨᱟ, ᱵᱟᱵᱞᱩ ᱢᱩᱨᱢᱩ ᱟᱨ ᱦᱚᱨᱤᱥᱚᱝᱠᱚᱨ ᱢᱟᱦᱟᱛᱚ ᱛᱮᱠᱚ ᱫᱚ ᱡᱟᱢᱥᱮᱫᱽᱯᱩᱨ ᱠᱷᱚᱱ ᱩᱰᱟᱹᱱ ᱜᱟᱹᱰᱤ ᱛᱮ ᱠᱳᱞᱠᱟᱛᱟ ᱥᱮᱫ ᱛᱮ ᱜᱩᱣᱟᱦᱟᱴᱤ ᱟᱨ ᱫᱟᱨᱡᱤᱞᱤᱝ ᱮ ᱵᱷᱮᱡᱟ ᱠᱮᱫ ᱠᱚᱣᱟ᱾ ᱩᱱ ᱡᱚᱠᱷᱚᱱ ᱫᱚ ᱡᱟᱢᱥᱮᱫᱽᱯᱩᱨ ᱠᱷᱚᱱ ᱠᱳᱞᱠᱟᱛᱟ ᱞᱟᱹᱜᱤᱫ ᱥᱤᱫᱷᱟᱹ ᱪᱟᱞᱟᱜ ᱞᱟᱹᱜᱤᱫ ᱩᱰᱟᱹᱱ ᱜᱟᱹᱰᱤ ᱛᱟᱦᱮᱸᱜᱼᱟ᱾ ᱡᱚᱛᱚ ᱵᱮᱵᱚᱥᱛᱷᱟ ᱱᱤᱨᱢᱚᱞ ᱢᱟᱦᱟᱛᱚ ᱜᱮ ᱠᱚᱨᱟᱣ ᱟᱠᱟᱫ ᱛᱟᱦᱮᱸᱫ᱾ ᱴᱩᱱᱰᱤ ᱨᱮ ᱟᱹᱫᱤᱵᱟᱹᱥᱤ ᱛᱤᱨᱞᱟᱹ ᱥᱟᱶ ᱫᱩᱥᱠᱚᱨᱚᱢ ᱮ ᱠᱚᱨᱟᱣ ᱟᱠᱟᱫ ᱛᱩᱲᱩᱠ ᱠᱚᱲᱟ ᱫᱚ ᱜᱨᱮᱯᱷᱛᱟᱨᱤ ᱞᱟᱹᱜᱤᱫ ᱟᱹᱫᱤᱵᱟᱹᱥᱤ ᱠᱚᱫᱚ ᱛᱷᱟᱱᱟ ᱠᱚ ᱜᱷᱮᱨᱟᱣ ᱠᱮᱫᱼᱟ᱾ ᱫᱟᱹᱪᱷᱤᱱᱤ ᱴᱩᱱᱰᱤ ᱨᱮᱱᱟᱜ ᱵᱮᱜᱽᱱᱚᱨᱤᱭᱟ ᱯᱚᱧᱪᱟᱭᱮᱛ ᱨᱮ ᱢᱮᱱᱟᱜ ᱱᱟᱭᱟᱰᱤ ᱟᱛᱳ ᱨᱮ ᱟᱹᱫᱤᱵᱟᱹᱥᱤ ᱛᱤᱨᱞᱟᱹ ᱥᱟᱶ ᱟᱯᱚᱛᱛᱚᱡᱚᱱᱤᱠ ᱥᱛᱷᱤᱛᱤ ᱨᱮᱠᱚ ᱥᱟᱵ ᱟᱠᱟᱫᱮ ᱛᱩᱲᱩᱠ ᱠᱚᱲᱟ ᱫᱚ ᱩᱱᱤ ᱨᱤᱱ ᱚᱲᱟᱜ ᱦᱚᱲ ᱟᱨ ᱠᱤᱪᱷᱩ ᱜᱟᱱ ᱟᱛᱳ ᱨᱤᱱ ᱦᱚᱲ ᱫᱟᱞ ᱫᱟᱯᱟᱞ ᱠᱟᱛᱮ ᱠᱚ ᱪᱷᱩᱰᱟᱹᱣ ᱤᱫᱤ ᱠᱮᱫᱮᱭᱟ᱾ ᱱᱚᱣᱟ ᱢᱟᱢᱞᱟ ᱫᱚ 2/8/2023 ᱦᱤᱞᱳᱜᱟᱜ ᱠᱟᱱᱟ᱾ ᱩᱱ ᱡᱚᱠᱷᱚᱱ ᱫᱚ ᱟᱹᱫᱤᱵᱟᱹᱥᱤ ᱛᱤᱨᱞᱟᱹ ᱟᱨ ᱛᱩᱲᱩᱠ ᱠᱚᱲᱟ ᱛᱤᱠᱤᱱᱟᱜ ᱠᱚ ᱵᱤᱪᱟᱹᱨ ᱟᱪᱟᱨᱮᱫ ᱛᱟᱦᱮᱸᱫ᱾ ᱟᱹᱫᱤᱵᱟᱹᱥᱤ ᱥᱚᱢᱟᱡᱽ ᱨᱤᱱ ᱦᱚᱲ ᱫᱚᱠᱚ ᱨᱟᱸᱜᱟᱣ ᱟᱠᱟᱱᱟ᱾ ᱚᱱᱟ ᱫᱚᱥᱟᱨ 3/7/2023 ᱦᱤᱞᱳᱜ ᱫᱚ ᱟᱹᱫᱤᱵᱟᱹᱥᱤ ᱦᱚᱲ ᱠᱚᱫᱚ ᱫᱤᱱ ᱵᱷᱳᱨ ᱠᱚ ᱵᱤᱪᱟᱹᱨ ᱠᱮᱫᱼᱟ᱾ ᱱᱚᱣᱟ ᱨᱮᱫᱚ 20ᱴᱤ ᱟᱛᱳ ᱨᱤᱱ ᱦᱚᱲ ᱫᱟᱣ ᱠᱚ ᱦᱟᱛᱟᱣ ᱞᱮᱫᱼᱟ ᱟᱨ ᱛᱟᱨᱟᱥᱤᱧ ᱫᱚ ᱟᱹᱰᱤ ᱟᱭᱢᱟ ᱜᱟᱱ ᱦᱚᱲ ᱫᱚ ᱴᱩᱱᱰᱤ ᱛᱷᱟᱱᱟ ᱠᱚ ᱜᱷᱮᱨᱟᱣ ᱞᱮᱫᱼᱟ᱾ ᱩᱱᱠᱩ ᱫᱚ ᱫᱟᱫᱟᱞ ᱦᱚᱲ ᱠᱚ ᱟᱨ ᱫᱩᱥᱠᱚᱨᱢᱚᱭᱤᱡ ᱛᱩᱲᱩᱠ ᱠᱚ ᱜᱨᱮᱯᱛᱟᱨᱮ ᱢᱟ ᱞᱟᱹᱜᱤᱫ ᱠᱚ ᱫᱟᱹᱵᱤ ᱠᱮᱫᱼᱟ᱾ ᱛᱤᱨᱞᱟᱹᱭᱤᱡ ᱵᱚᱭᱦᱟ ᱫᱚ ᱛᱩᱲᱩᱠ ᱠᱚᱲᱟ ᱜᱩᱰᱰᱩ ᱟᱱᱥᱟᱨᱤ ᱪᱮᱛᱟᱱ ᱨᱮ ᱫᱩᱥᱠᱚᱨᱢ ᱨᱮᱱᱟᱜ ᱮ ᱟᱨᱳᱯ ᱟᱠᱟᱫᱼᱟᱭ᱾ ᱥᱟᱶᱛᱮ ᱩᱱᱤ ᱠᱚ ᱪᱷᱟᱰᱟᱣ ᱤᱫᱤ ᱠᱮᱫᱮ ᱱᱤᱨᱩ ᱟᱱᱥᱟᱨᱤ, ᱟᱱᱣᱟᱨ ᱟᱱᱥᱟᱨᱤ, ᱨᱟᱯᱷᱤᱠ ᱟᱱᱥᱟᱨᱤ ᱟᱨ ᱤᱥᱨᱟᱭᱮᱞ ᱟᱱᱥᱟᱨᱤ ᱠᱚ ᱪᱮᱛᱟᱱ ᱨᱮ ᱦᱚᱸ ᱢᱟᱨᱯᱤᱴ ᱟᱨ ᱮᱴᱟᱜ ᱫᱷᱟᱨᱟ ᱠᱚᱛᱮ FIR ᱠᱮᱫᱼᱟ᱾ ᱴᱩᱱᱰᱤ ᱨᱤᱱᱤᱡ ᱛᱷᱟᱱᱮᱫᱟᱨ ᱚᱱᱤᱞ ᱠᱩᱡᱩᱨ ᱫᱚᱭ ᱢᱮᱱ ᱠᱮᱫᱼᱟ ᱡᱮ ᱟᱨᱳᱯᱤᱛ ᱠᱚᱫᱚ ᱥᱟᱵ ᱞᱟᱹᱜᱤᱫ ᱛᱮ ᱪᱷᱟᱯᱟᱢᱟᱨᱤ ᱮᱫᱼᱟ ᱞᱮ᱾ ᱜᱷᱚᱴᱱᱟ ᱯᱚᱨᱮ ᱠᱷᱚᱱ ᱜᱮ ᱟᱹᱫᱤᱵᱟᱹᱥᱤ ᱛᱤᱨᱞᱟᱹ ᱫᱚᱭ ᱜᱟᱭᱟᱵ ᱞᱮᱱ ᱛᱟᱦᱮᱸᱫ᱾ ᱟᱠᱚᱨᱮᱱ ᱚᱲᱟᱜ ᱦᱚᱲ ᱫᱚ ᱴᱩᱱᱰᱤ ᱛᱷᱟᱱᱟ ᱨᱮᱠᱚ ᱥᱤᱠᱟᱭᱚᱛ ᱠᱮᱫᱼᱟ᱾ ᱛᱤᱨᱞᱟᱹ ᱫᱚ ᱜᱳᱵᱤᱱᱫᱯᱩᱨ ᱵᱟᱡᱟᱨ ᱨᱮ ᱵᱟᱱᱤ ᱢᱚᱱᱫᱤᱨ ᱯᱚᱨᱤᱥᱚᱨ ᱥᱩᱨ ᱨᱮ ᱢᱚᱱᱫᱤᱨ ᱠᱚᱢᱤᱴᱤ ᱨᱤᱱ ᱵᱚᱞᱨᱟᱢ ᱯᱨᱚᱥᱟᱫᱽ ᱥᱟᱶ ᱨᱟᱡᱟ ᱫᱟᱥ, ᱫᱤᱱᱮᱥ ᱢᱚᱱᱰᱚᱞ ᱛᱮᱠᱚ ᱠᱚ ᱧᱮᱞ ᱠᱮᱫᱮᱭᱟ᱾ ᱩᱱᱤ ᱯᱟᱨᱮᱥᱟᱱ ᱠᱚ ᱧᱮᱞ ᱠᱮᱫᱮ ᱠᱷᱟᱱ ᱯᱩᱞᱤᱥ ᱠᱚ ᱦᱚᱦᱚ ᱟᱫ ᱠᱚᱣᱟ᱾ ᱴᱩᱱᱰᱤ ᱛᱷᱟᱱᱮᱫᱟᱨ ᱫᱚ ᱜᱳᱵᱤᱱᱫᱯᱩᱨ ᱛᱷᱟᱱᱟ ᱠᱷᱚᱱ ᱛᱤᱨᱞᱟᱹ ᱫᱚᱠᱚ ᱤᱫᱤ ᱠᱮᱫᱮᱭᱟ ᱟᱨ ᱩᱱᱤᱭᱟᱜ ᱵᱚᱭᱟᱱ ᱠᱚ ᱦᱟᱛᱟᱣ ᱠᱮᱫᱼᱟ᱾ ᱱᱚᱣᱟ ᱜᱷᱚᱴᱱᱟ ᱯᱚᱨᱮ ᱠᱷᱚᱱ ᱜᱮ ᱟᱹᱫᱤᱵᱟᱹᱥᱤ ᱥᱚᱢᱟᱡᱽ ᱟᱨ ᱛᱩᱲᱩᱠ ᱥᱚᱢᱩᱫᱟᱭ ᱠᱚ ᱪᱮᱛᱟᱱ ᱨᱮ ᱨᱟᱯᱟᱜᱤ ᱢᱮᱱᱟᱜᱼᱟ᱾ ᱥᱟᱱᱛᱟᱲᱤ ᱯᱷᱤᱞᱢ ᱦᱚᱠ ᱨᱮᱭᱟᱜ ᱞᱟᱹᱲᱦᱟᱹᱭ ᱫᱚ 25 ᱟᱜᱚᱥᱴ 2023 ᱦᱤᱞᱳᱜ ᱨᱤᱞᱤᱡᱚᱜᱼᱟ᱾ ᱱᱚᱣᱟ ᱯᱷᱤᱞᱢ ᱨᱮᱫᱚ ᱥᱚᱨᱮᱥ ᱞᱮᱠᱟᱛᱮ ᱢᱮᱱᱟᱜ ᱠᱚᱣᱟ ᱯᱚᱨᱤᱛᱳᱥ ᱥᱚᱨᱮᱱ, ᱩᱨᱢᱤᱞᱟ ᱢᱟᱨᱟᱱᱰᱤ, ᱵᱤᱱᱳᱫ ᱦᱮᱢᱵᱨᱚᱢ, ᱢᱚᱝᱞᱤ ᱦᱮᱢᱵᱨᱚᱢ, ᱫᱚᱥᱚᱨᱚᱛᱷ ᱦᱟᱸᱥᱫᱟ, ᱜᱚᱝᱜᱟᱨᱟᱱᱤ ᱛᱷᱟᱯᱟ, ᱯᱚᱝᱠᱚᱡᱽ ᱢᱩᱨᱢᱩ ᱟᱨ ᱥᱟᱶᱛᱮᱱ ᱠᱚ᱾ ᱱᱚᱣᱟ ᱯᱷᱤᱞᱢ ᱫᱚ ᱨᱤᱞᱤᱡᱚᱜᱼᱟ ᱢᱤᱱᱤ ᱥᱚᱨᱳᱡᱽ ᱡᱟᱢᱛᱟᱲᱟ, ᱢᱤᱱᱤ ᱟᱢᱚᱨ ᱫᱩᱢᱠᱟ, ᱜᱚᱱᱮᱥ ᱪᱤᱛᱨᱟ ᱢᱚᱱᱫᱤᱨ ᱵᱟᱨᱦᱟᱨᱣᱟ, ᱥᱢᱨᱤᱛᱤ ᱵᱷᱚᱵᱚᱱ ᱵᱚᱨᱱᱯᱩᱨ, ᱳᱭᱮᱥᱴ ᱵᱮᱝᱜᱚᱞ᱾